ᱱᱚᱣᱟ ᱥᱚᱝᱥᱟᱨ ᱨᱮ ᱵᱚᱭᱦᱟ, ᱥᱟᱱᱟᱢ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱡᱟᱦᱟᱸ ᱛᱤᱱᱟᱹᱜ ᱮᱢ ᱵᱟᱰᱟᱭ ᱥᱮ ᱡᱟᱦᱟᱸ ᱛᱤᱱᱟᱹᱜ ᱜᱩᱱ ᱢᱮᱱᱟᱜ ᱛᱟᱢ, ᱢᱮᱱᱠᱷᱟᱱ ᱮᱱ ᱨᱮᱦᱚᱸ ᱥᱟᱱᱟᱢ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱮᱱᱛᱮᱫ ᱱᱚᱣᱟ ᱥᱚᱝᱥᱟᱨ ᱨᱮ ᱚᱫᱷᱤᱠᱛᱟᱨ ᱦᱚᱲ ᱫᱚ ᱱᱮᱜᱮᱴᱤᱵᱷ ᱜᱮᱠᱚ ᱦᱩᱫᱤᱥᱟ᱾ ᱡᱟᱦᱟᱱᱟᱜ ᱜᱮᱢ ᱠᱟᱹᱢᱤᱭᱮᱫ ᱠᱟᱱ, ᱚᱱᱟ ᱨᱮᱜᱮ ᱟᱢ ᱵᱟᱹᱲᱤᱡᱟᱜ ᱠᱚ ᱧᱟᱢ ᱛᱟᱢᱟ, ᱡᱮ ᱱᱚᱣᱟ ᱥᱮ ᱦᱟᱱᱟ ᱫᱚ ᱵᱟᱢ ᱡᱩᱛ ᱦᱚᱪᱚᱭᱮᱫᱟ, ᱱᱚᱰᱮ ᱵᱟᱝ ᱡᱩᱛ ᱞᱮᱱ ᱛᱟᱢᱟ, ᱦᱟᱸᱰᱮ ᱵᱟᱝ ᱡᱩᱛ ᱞᱮᱱ ᱛᱟᱢᱟ᱾ ᱢᱟᱱᱮ ᱚᱫᱷᱤᱠᱛᱟᱨ ᱦᱚᱲ ᱫᱚ ᱱᱮᱜᱮᱴᱤᱵᱷ ᱜᱮᱠᱚ ᱦᱩᱫᱤᱥᱟ᱾ ᱚᱱᱟᱛᱮ ᱡᱟᱦᱟᱸ ᱛᱤᱱᱟᱹᱜ ᱮᱢ ᱠᱩᱨᱩᱢᱩᱴᱩᱭ, ᱡᱟᱦᱟᱸ ᱛᱤᱱᱟᱹᱜ ᱮᱢ ᱠᱩᱨᱩᱢᱩᱴᱩᱭ, ᱢᱮᱱᱠᱷᱟᱱ ᱥᱟᱱᱟᱢ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱢᱟ ᱥᱟᱱᱟᱢ ᱠᱚᱜᱮ ᱡᱚᱦᱟᱨ, ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ᱾ ᱟᱯᱮ ᱠᱚᱣᱟᱜ ᱟᱹᱰᱤ ᱟᱹᱰᱤ ᱥᱟᱹᱜᱩᱱ ᱫᱟᱨᱟᱢ᱾ ᱵᱚᱭᱦᱟ, ᱢᱤᱫ ᱫᱤᱱ ᱚᱱᱠᱟ ᱜᱮ ᱟᱡ ᱱᱩᱱᱩᱵᱟ ᱟᱨ ᱟᱡ ᱨᱮᱱ ᱜᱚᱲᱚᱢ ᱠᱚᱲᱟ ᱢᱤᱫᱴᱮᱡ ᱜᱟᱫᱷᱟ ᱠᱤᱱ ᱛᱤᱭᱳᱜ ᱟᱹᱜᱩᱭᱮᱫᱮ ᱠᱟᱱᱟ᱾ ᱜᱚᱲᱚᱢ ᱠᱚᱲᱟ ᱫᱚᱭ ᱞᱟᱦᱟᱣ ᱟᱠᱟᱱ ᱛᱟᱭᱟ ᱟᱨ ᱟᱡ ᱱᱩᱱᱩᱵᱟ ᱫᱚᱭ ᱛᱟᱭᱚᱢ ᱠᱟᱱᱟ᱾ ᱟᱫᱚ ᱡᱮᱭᱥᱮ ᱢᱤᱫᱴᱮᱡ ᱪᱚᱠ ᱠᱤᱱ ᱛᱤᱭᱳᱜ ᱠᱮᱫᱟ ᱵᱟᱝ, ᱟᱫᱚ ᱚᱱᱟ ᱪᱚᱠ ᱨᱮᱠᱚ ᱨᱚᱲ ᱮᱫᱟ ᱡᱮ ᱱᱩᱠᱤᱱ ᱦᱚᱲ ᱫᱚ ᱛᱤᱱᱟᱹᱜ ᱞᱮᱞᱦᱟ ᱜᱮᱭᱟ ᱠᱤᱱ, ᱠᱚᱢ ᱥᱮ ᱠᱚᱢ ᱵᱟᱱᱟ ᱦᱚᱲ ᱵᱟᱵᱮᱱ ᱫᱮᱡᱚᱜ ᱠᱷᱟᱡ ᱢᱤᱫ ᱦᱚᱲ ᱛᱚᱵᱮᱱ ᱫᱮᱡ ᱠᱚᱜᱼᱟ᱾ ᱥᱟᱱᱟᱢ ᱦᱚᱲ ᱠᱚ ᱛᱟᱲᱟᱢ ᱤᱫᱤᱭᱮᱫᱟ᱾ ᱛᱚᱵᱮ ᱵᱚᱭᱦᱟ, ᱱᱚᱝᱠᱟ ᱨᱚᱲ ᱠᱤᱱ ᱟᱸᱡᱚᱢ ᱠᱮᱫ ᱠᱷᱟᱡ ᱚᱱᱟ ᱪᱚᱠ ᱠᱤᱱ ᱛᱟᱵ ᱠᱮᱫᱟ ᱟᱨ ᱟᱡ ᱱᱩᱱᱩᱵᱟᱭ ᱫᱮᱡ ᱮᱱᱟ᱾ ᱟᱡ ᱱᱩᱱᱩᱵᱟᱭ ᱫᱮᱡ ᱮᱱᱟ, ᱟᱫᱚ ᱠᱤᱱ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱟᱨ ᱢᱤᱫᱴᱮᱡ ᱪᱚᱠ ᱠᱤᱱ ᱧᱟᱢ ᱠᱮᱫᱟ᱾ ᱟᱫᱚ ᱚᱱᱟ ᱪᱚᱠ ᱨᱮᱠᱚ ᱨᱚᱲ ᱮᱫᱟ, ᱱᱩᱭ ᱦᱟᱲᱟᱢ ᱟᱡ ᱜᱮ ᱫᱮᱡ ᱠᱟᱱᱟ ᱟᱨ ᱜᱤᱫᱽᱨᱟᱹ ᱫᱚᱭ ᱛᱟᱲᱟᱢ ᱦᱚᱪᱚᱭᱮᱫᱮ ᱠᱟᱱᱟ᱾ ᱛᱚᱵᱮ ᱵᱚᱭᱦᱟ, ᱚᱱᱟ ᱨᱚᱲ ᱟᱡ ᱱᱩᱱᱩᱵᱟᱭ ᱟᱸᱡᱚᱢ ᱠᱮᱫᱟ, ᱟᱫᱚ ᱚᱱᱟ ᱪᱚᱠ ᱠᱤᱱ ᱛᱟᱵ ᱠᱮᱫᱟ᱾ ᱟᱫᱚ ᱛᱷᱚᱲᱟ ᱡᱷᱟᱹᱞ ᱪᱟᱞᱟᱣ ᱠᱟᱛᱮ ᱟᱡ ᱱᱩᱱᱩᱵᱟᱭ ᱯᱷᱮᱰ ᱮᱱᱟ ᱟᱨ ᱟᱡ ᱨᱮᱱ ᱜᱚᱲᱚᱢ ᱠᱚᱲᱟᱭ ᱢᱮᱛᱟᱭ ᱠᱟᱱᱟ, "ᱵᱮᱴᱟ, ᱢᱟ ᱟᱢ ᱫᱮᱡᱚᱜ ᱛᱟᱞᱟᱝ ᱢᱮ᱾" ᱟᱫᱚ ᱟᱡ ᱨᱮᱱ ᱜᱚᱲᱚᱢ ᱠᱚᱲᱟᱭ ᱫᱮᱡ ᱠᱮᱫᱮᱭᱟ᱾ ᱟᱫᱚ ᱠᱤᱱ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱟᱨ ᱢᱤᱫᱴᱮᱡ ᱪᱚᱠ ᱠᱤᱱ ᱧᱟᱢ ᱠᱮᱫᱟ᱾ ᱟᱫᱚ ᱚᱱᱟ ᱪᱚᱠ ᱨᱮᱠᱚ ᱨᱚᱲ ᱮᱫᱟ, ᱱᱩᱭ ᱠᱚᱲᱟ ᱟᱡ ᱜᱮ ᱫᱮᱡ ᱠᱟᱱᱟ ᱟᱨ ᱦᱟᱲᱟᱢ ᱦᱚᱲ ᱫᱚᱭ ᱛᱟᱲᱟᱢ ᱦᱚᱪᱚᱭᱮᱫᱮ ᱠᱟᱱᱟ᱾ ᱛᱚᱵᱮ ᱵᱚᱭᱦᱟ, ᱱᱚᱣᱟ ᱨᱚᱲ ᱟᱡ ᱨᱮᱱ ᱜᱚᱲᱚᱢ ᱠᱚᱲᱟ ᱟᱸᱡᱚᱢ ᱠᱮᱫ ᱠᱷᱟᱡ ᱩᱱᱤ ᱢᱚᱱᱮᱨᱮ ᱡᱩᱛ ᱵᱟᱭ ᱟᱹᱭᱠᱟᱹᱣ ᱞᱮᱫᱟ᱾ ᱟᱫᱚ ᱚᱱᱟ ᱪᱚᱠ ᱠᱤᱱ ᱛᱟᱵ ᱠᱮᱫᱟ ᱟᱨ ᱛᱷᱚᱲᱟ ᱡᱷᱟᱹᱞ ᱠᱤᱱ ᱪᱟᱞᱟᱣ ᱮᱱᱟ᱾ ᱟᱫᱚ ᱩᱱᱤ ᱜᱚᱲᱚᱢ ᱠᱚᱲᱟᱭ ᱯᱷᱮᱰ ᱮᱱ ᱛᱟᱭᱟ ᱟᱨᱮ ᱢᱮᱛᱟᱭ ᱠᱟᱱᱟ, "ᱱᱩᱱᱩᱵᱟ, ᱢᱟ ᱟᱢ ᱜᱮ ᱫᱮᱡᱚᱜ ᱢᱮ᱾" ᱟᱫᱚ ᱟᱡ ᱱᱩᱱᱩᱵᱟ ᱦᱚᱸᱭ ᱢᱮᱱᱫᱟ, "ᱵᱮᱴᱟ, ᱢᱟ ᱟᱢ ᱜᱮ ᱫᱮᱡᱚᱜ ᱛᱟᱞᱟᱝ ᱢᱮ᱾" ᱛᱚᱵᱮ ᱵᱚᱭᱦᱟ, ᱱᱚᱝᱠᱟ ᱠᱤᱱ ᱦᱮᱥᱟ ᱦᱮᱥᱤᱜ ᱠᱟᱱ ᱠᱷᱟᱡ ᱫᱚ ᱵᱟᱱᱟ ᱦᱚᱲ ᱠᱤᱱ ᱫᱮᱡ ᱮᱱᱟ ᱩᱱᱤ ᱜᱟᱫᱷᱟ ᱨᱮ, ᱵᱟᱱᱟ ᱦᱚᱲ ᱠᱤᱱ ᱫᱮᱡ ᱮᱱᱟ᱾ ᱟᱫᱚ ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱟᱨ ᱢᱤᱫᱴᱮᱡ ᱪᱚᱠ ᱠᱤᱱ ᱧᱟᱢ ᱠᱮᱫᱟ, ᱟᱨ ᱢᱤᱫᱴᱮᱡ ᱪᱚᱠ ᱠᱤᱱ ᱧᱟᱢ ᱠᱮᱫᱟ᱾ ᱟᱫᱚ ᱚᱱᱟ ᱪᱚᱠ ᱨᱮᱠᱚ ᱨᱚᱲ ᱮᱫᱟ, ᱱᱩᱭ ᱜᱟᱫᱷᱟ ᱫᱚ ᱛᱮᱦᱮᱧ ᱫᱚᱠᱤᱱ ᱜᱚᱡᱮᱭᱟ ᱥᱮ ᱪᱮᱫ? ᱵᱟᱱᱟ ᱦᱚᱲ ᱠᱤᱱ ᱫᱮᱡ ᱟᱠᱟᱱᱟ, ᱠᱚᱢ ᱥᱮ ᱠᱚᱢ ᱢᱤᱫ ᱦᱚᱲ ᱫᱚ ᱛᱟᱲᱟᱢ ᱤᱫᱤ ᱵᱮᱱ᱾ ᱛᱚᱵᱮ ᱵᱚᱭᱦᱟ, ᱱᱚᱝᱠᱟ ᱨᱚᱲ ᱠᱤᱱ ᱟᱸᱡᱚᱢ ᱠᱮᱫ ᱠᱷᱟᱱ ᱚᱱᱟ ᱪᱚᱠ ᱠᱤᱱ ᱛᱟᱵ ᱠᱮᱫᱟ ᱟᱨ ᱛᱷᱚᱲᱟ ᱡᱷᱟᱹᱞ ᱠᱤᱱ ᱪᱟᱞᱟᱣ ᱮᱱᱟ ᱟᱨ ᱵᱟᱱᱟ ᱦᱚᱲ ᱠᱤᱱ ᱯᱷᱮᱰ ᱮᱱᱟ᱾ ᱵᱟᱱᱟ ᱦᱚᱲ ᱠᱤᱱ ᱯᱷᱮᱰ ᱮᱱᱟ, ᱟᱫᱚ ᱩᱱᱤ ᱜᱟᱫᱷᱟ ᱜᱮᱠᱤᱱ ᱜᱩᱜᱩ ᱠᱮᱫᱮᱭᱟ᱾ ᱜᱩᱜᱩ ᱠᱮᱫᱮᱭᱟ ᱠᱤᱱ ᱟᱨ ᱠᱤᱱ ᱢᱚᱸᱰᱷᱟᱭᱮᱱᱟ᱾ ᱟᱫᱚ ᱵᱚᱭᱦᱟ, ᱪᱟᱞᱟᱜ ᱠᱟᱱᱟ ᱠᱤᱱ, ᱪᱟᱞᱟᱜ ᱠᱟᱱᱟ ᱠᱤᱱ, ᱟᱫᱚ ᱟᱨ ᱢᱤᱫᱴᱮᱡ ᱪᱚᱠ ᱠᱤᱱ ᱧᱟᱢ ᱠᱮᱫᱟ, ᱟᱨ ᱢᱤᱫᱴᱮᱡ ᱪᱚᱠ ᱠᱤᱱ ᱧᱟᱢ ᱠᱮᱫᱟ᱾ ᱟᱫᱚ ᱚᱱᱟ ᱪᱚᱠ ᱨᱮᱠᱚ ᱨᱚᱲ ᱮᱫᱟ, ᱱᱩᱠᱤᱱ ᱦᱚᱲ ᱫᱚ ᱛᱤᱱᱟᱹᱜ ᱞᱮᱞᱦᱟ ᱜᱮᱭᱟ ᱠᱤᱱ, ᱜᱟᱫᱷᱟ ᱜᱮᱠᱤᱱ ᱜᱩᱜᱩ ᱟᱠᱟᱫᱮᱭᱟ᱾ ᱠᱚᱢ ᱥᱮ ᱠᱚᱢ ᱩᱱᱨᱮ ᱫᱮᱡᱚᱜ ᱵᱮᱱ, ᱢᱤᱫ ᱦᱚᱲ ᱫᱮᱡᱚᱜ ᱵᱮᱱ, ᱵᱟᱱᱟ ᱦᱚᱲ ᱵᱟᱵᱮᱱ ᱫᱮᱡᱚᱜ ᱠᱷᱟᱡ ᱠᱚᱢ ᱥᱮ ᱠᱚᱢ ᱢᱤᱫ ᱦᱚᱲ ᱫᱮᱡᱚᱜ ᱵᱮᱱ᱾ ᱟᱫᱚ ᱵᱚᱱ ᱧᱮᱞ ᱠᱮᱭᱟ ᱵᱚᱭᱦᱟ ᱡᱮ ᱛᱤᱱᱟᱹᱜ ᱨᱚᱠᱚᱢ ᱦᱚᱲ ᱠᱚ ᱨᱚᱲ ᱠᱮᱫᱟ᱾ ᱚᱱᱟᱛᱤᱧ ᱢᱮᱱᱟ ᱵᱚᱭᱦᱟ, ᱡᱮ ᱱᱚᱣᱟ ᱥᱚᱝᱥᱟᱨ ᱨᱮ ᱥᱟᱱᱟᱢ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ, ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱡᱟᱦᱟᱸ ᱛᱤᱱᱟᱹᱜ ᱮᱢ ᱵᱟᱰᱟᱭ, ᱡᱟᱦᱟᱸ ᱛᱤᱱᱟᱹᱜ ᱜᱩᱱ ᱢᱮᱱᱟᱜ ᱛᱟᱢ, ᱢᱮᱱᱠᱷᱟᱱ ᱮᱱ ᱨᱮᱦᱚᱸ ᱥᱟᱱᱟᱢ ᱦᱚᱲ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱠᱚᱣᱟ᱾ ᱪᱮᱫᱟᱜ ᱥᱮ ᱮᱱᱛᱮᱫ ᱟᱫᱷᱤᱠᱛᱟᱨ ᱦᱚᱲ ᱱᱚᱣᱟ ᱥᱚᱝᱥᱟᱨ ᱨᱮ ᱱᱮᱜᱮᱴᱤᱵᱷ ᱜᱮᱠᱚ ᱦᱩᱫᱤᱥᱟ᱾ ᱡᱟᱦᱟᱱᱟᱜ ᱜᱮᱢ ᱠᱟᱹᱢᱤᱭᱮᱫ ᱠᱟᱱ, ᱚᱱᱟ ᱨᱮᱜᱮ ᱵᱟᱹᱲᱤᱡ ᱠᱚ ᱧᱟᱢ ᱛᱟᱢᱟ, ᱚᱱᱟ ᱨᱮᱜᱮ ᱵᱟᱹᱲᱤᱡ ᱠᱚ ᱧᱟᱢ ᱛᱟᱢᱟ, ᱡᱮ ᱱᱚᱸᱰᱮ ᱫᱚ ᱵᱟᱝ ᱡᱩᱛ ᱞᱮᱱ ᱛᱟᱢᱟ, ᱦᱟᱸᱰᱮ ᱫᱚ ᱵᱟᱝ ᱡᱩᱛ ᱞᱮᱱ ᱛᱟᱢᱟ, ᱥᱮ ᱱᱚᱣᱟ ᱫᱚ ᱵᱟᱢ ᱡᱩᱛ ᱦᱚᱪᱚ ᱫᱟᱲᱮᱭᱟᱜ ᱠᱟᱱᱟ᱾ ᱚᱱᱟᱛᱤᱧ ᱢᱮᱱᱟ ᱵᱚᱭᱦᱟ, ᱡᱮ ᱡᱟᱦᱟᱸᱴᱟᱜ ᱟᱢ ᱠᱟᱹᱢᱤᱢ ᱢᱮᱱ ᱠᱟᱜ ᱟᱨ ᱟᱢᱮᱢ ᱵᱩᱡᱽ ᱫᱟ ᱡᱮ ᱱᱚᱣᱟ ᱦᱚᱨ ᱛᱮᱧ ᱪᱟᱞᱟᱣ ᱞᱮᱱᱠᱷᱟᱱ ᱢᱤᱫ ᱫᱤᱱ ᱵᱟᱝ ᱢᱤᱫ ᱫᱤᱱ ᱫᱚᱧ ᱥᱟᱠᱥᱮᱥᱚᱜ ᱜᱮᱭᱟ, ᱛᱚᱵᱮ ᱠᱷᱟᱱ ᱟᱢ ᱚᱱᱟ ᱠᱟᱹᱢᱤ ᱛᱮᱜᱮ ᱛᱟᱦᱮᱱ ᱢᱮ᱾ ᱦᱚᱲ ᱫᱚ ᱦᱟᱡᱟᱨ ᱜᱚᱴᱮᱡ ᱠᱚ ᱨᱚᱲ ᱦᱚᱪᱚᱣᱟᱱ, ᱩᱱᱠᱩᱣᱟᱜ ᱠᱟᱛᱷᱟ ᱫᱚ ᱤᱜᱱᱳᱨ ᱛᱟᱠᱚ ᱢᱮ ᱵᱚᱭᱦᱟ᱾ ᱦᱚᱲᱟᱜ ᱨᱚᱲ ᱛᱮ ᱟᱢᱟᱜ ᱢᱚᱱᱮᱢ ᱵᱟᱹᱲᱤᱡᱟ ᱵᱟᱝ, ᱛᱚᱵᱮ ᱠᱷᱟᱱ ᱞᱟᱦᱟ ᱥᱮᱫ ᱫᱚ ᱛᱤᱥ ᱦᱚᱸ ᱵᱟᱢ ᱪᱟᱞᱟᱣ ᱫᱟᱲᱮᱭᱟᱜᱼᱟ᱾ ᱚᱱᱟᱛᱤᱧ ᱢᱮᱱᱟ ᱵᱚᱭᱦᱟ, ᱡᱮ ᱚᱱᱛᱚᱨ ᱵᱷᱤᱛᱨᱤ ᱠᱷᱚᱱ ᱡᱟᱦᱟᱸᱴᱟᱜ ᱟᱢ ᱠᱟᱹᱢᱤᱢ ᱠᱩᱥᱤᱭᱟᱠᱟᱫ, ᱟᱢ ᱚᱱᱟ ᱢᱚᱱᱮ ᱞᱟᱜᱟᱣ ᱠᱟᱛᱮ ᱠᱟᱹᱢᱤ ᱢᱮ, ᱢᱚᱱᱮ ᱞᱟᱜᱟᱣ ᱠᱟᱛᱮ ᱠᱟᱹᱢᱤ ᱢᱮ, ᱢᱤᱫ ᱫᱤᱱ ᱵᱟᱝ ᱢᱤᱫ ᱫᱤᱱ ᱫᱚᱢ ᱥᱟᱠᱥᱮᱥᱚᱜ ᱜᱮᱭᱟ᱾ ᱟᱭ ᱦᱳᱯ ᱱᱚᱣᱟ ᱵᱷᱤᱰᱤᱭᱳᱢ ᱠᱩᱥᱤᱭᱟᱜᱼᱟ, ᱛᱚᱵᱮ ᱠᱷᱟᱱ ᱞᱟᱭᱤᱠ ᱟᱨ ᱥᱮᱭᱟᱨ ᱫᱚ ᱟᱞᱚᱢ ᱦᱤᱲᱤᱧᱟ᱾ ᱪᱮᱱᱮᱞ ᱨᱮᱢ ᱱᱟᱣᱟ ᱜᱮᱭᱟ, ᱛᱚᱵᱮ ᱠᱷᱟᱱ ᱥᱟᱵᱥᱠᱨᱟᱭᱤᱵ ᱠᱟᱛᱮ ᱵᱮᱞ ᱟᱭᱠᱚᱱ ᱦᱚᱸ ᱚᱛᱚ ᱛᱚᱨᱟ ᱠᱟᱜ ᱢᱮ᱾ ᱢᱟ ᱮᱱᱠᱷᱟᱱ ᱢᱩᱪᱟᱹᱫ ᱨᱮ ᱡᱮ ᱠᱟᱹᱢᱤ ᱦᱚᱴᱚ ᱠᱟᱜ ᱢᱮ ᱵᱚᱭᱦᱟ, ᱚᱱᱠᱟᱱᱟᱜ ᱡᱮ ᱫᱩᱱᱤᱭᱟᱹ ᱠᱟᱹᱢᱤ ᱥᱟᱱᱟᱭ ᱟᱢ ᱞᱮᱠᱟᱱᱟᱜ᱾